ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱜᱟᱭᱟᱱ ᱟᱨ ᱜᱟᱭᱟᱱ ᱨᱮᱭᱟᱜ ᱯᱚᱨᱤᱵᱷᱟᱥᱟ ᱟᱨ ᱜᱟᱭᱟᱱ ᱨᱮᱭᱟᱜ ᱛᱮᱛᱮᱫ ᱠᱚ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱵᱷᱟᱨᱚᱛ ᱫᱤᱥᱚᱢ ᱨᱮ ᱜᱟᱭᱟᱱ ᱥᱟᱶᱦᱮᱫ ᱢᱤᱫ ᱢᱟᱨᱟᱝ ᱴᱷᱟᱶ ᱮ ᱫᱚᱦᱚᱭᱟ, ᱡᱟᱦᱟᱸ ᱟᱹᱰᱤ ᱫᱤᱱ ᱠᱷᱚᱱ ᱦᱮᱡ ᱟᱹᱜᱩᱜ ᱠᱟᱱᱟ᱾ ᱵᱷᱟᱨᱚᱛ ᱨᱮᱜᱮ ᱜᱟᱭᱟᱱ ᱥᱟᱥᱛᱨᱚ ᱥᱮ ᱱᱟᱴᱚᱠ ᱥᱟᱥᱛᱨᱚ ᱨᱮᱱᱟᱜ ᱚᱞ ᱡᱷᱚᱛᱚ ᱠᱷᱚᱱ ᱯᱩᱭᱞᱩ ᱦᱩᱭ ᱟᱠᱟᱱᱟ᱾ ᱱᱚᱰᱮ ᱜᱟᱭᱱᱟᱦᱟᱨᱤ ᱠᱚ ᱟᱹᱰᱤ ᱜᱟᱱ ᱠᱚ ᱦᱮᱱᱟᱜ ᱠᱚᱣᱟ, ᱡᱟᱦᱟᱸᱛᱮ ᱱᱚᱣᱟ ᱨᱮᱱᱟᱜ ᱵᱤᱪᱟᱹᱨ ᱦᱩᱭ ᱟᱠᱟᱱᱟ᱾ ᱱᱩᱠᱩ ᱨᱮ ᱵᱷᱚᱨᱚᱛ, ᱫᱷᱚᱱᱚᱱᱡᱚᱭ, ᱨᱟᱢᱪᱚᱸᱫᱽᱨᱚ, ᱚᱵᱷᱤᱢᱚᱱᱭᱩ, ᱵᱤᱥᱥᱚᱱᱟᱛᱷ ᱮᱢᱟᱱ᱾ ᱯᱚᱨᱤᱵᱷᱟᱥᱟ᱾ ᱟᱪᱟᱨᱡᱚ ᱫᱷᱚᱱᱚᱱᱡᱚᱭ ᱫᱚ ᱜᱟᱭᱟᱱ ᱨᱮᱱᱟᱜ ᱯᱚᱨᱤᱵᱷᱟᱥᱟ ᱱᱚᱝᱠᱟᱭ ᱮᱢ ᱟᱠᱟᱫᱟ, ᱚᱵᱚᱥᱛᱷᱟ ᱨᱮᱱᱟᱜ ᱥᱟᱡᱟᱜ ᱜᱮ ᱜᱟᱭᱟᱱ ᱠᱟᱱᱟ᱾ ᱱᱚᱣᱟ ᱯᱚᱨᱤᱵᱷᱟᱥᱟ ᱥᱟᱹᱨᱤᱭᱟ, ᱵᱮᱵᱚᱦᱟᱨᱟ ᱟᱨ ᱩᱯᱚᱡᱳᱜᱤ ᱦᱮᱱᱟᱜᱼᱟ᱾ ᱜᱟᱭᱟᱱ ᱨᱮ ᱦᱟᱛᱟᱣ ᱟᱱᱟᱜ ᱨᱮᱱᱟᱜ ᱛᱚᱛᱛᱚ ᱜᱮ ᱢᱩᱲᱩᱫᱟᱱᱟᱜᱼᱟ᱾ ᱥᱟᱶᱦᱮᱫ ᱨᱮᱱᱟᱜ ᱥᱟᱱᱟᱢ ᱴᱷᱟᱶ ᱨᱮᱜᱮ ᱜᱟᱭᱟᱱ ᱜᱮ ᱚᱱᱟ ᱴᱷᱟᱶ ᱠᱟᱱᱟ, ᱡᱟᱦᱟᱸ ᱨᱮ ᱟᱯᱱᱟᱨ ᱨᱮᱱᱟᱜ ᱵᱟᱹᱲᱛᱤ ᱡᱳᱨᱮ ᱮᱢ ᱟᱠᱟᱫᱟ᱾ ᱱᱚᱣᱟ ᱚᱱᱟ ᱠᱟᱨᱚᱱ ᱚᱠᱟ ᱠᱟᱱᱟ, ᱡᱟᱜᱟᱣ ᱨᱮ ᱠᱟᱹᱢᱤ ᱢᱮᱱᱮᱫ ᱢᱟᱹᱱᱢᱤ ᱡᱤᱭᱚᱱ ᱨᱮᱱᱟᱜ ᱠᱟᱹᱢᱤ ᱦᱚᱨᱟ ᱠᱟᱱᱟ᱾ ᱩᱱᱤᱭᱟᱜ ᱵᱤᱵᱷᱤᱱᱱᱚ ᱚᱵᱚᱥᱛᱷᱟ ᱠᱚ ᱦᱩᱭᱩᱜᱼᱟ᱾ ᱵᱤᱵᱷᱤᱱᱱᱚ ᱚᱵᱚᱥᱛᱷᱟ ᱨᱮ ᱛᱟᱦᱮᱱ ᱠᱟᱨᱚᱱ ᱛᱮ ᱩᱱᱠᱩᱣᱟᱜ ᱡᱤᱭᱚᱱ ᱨᱟᱹᱥᱠᱟᱹ ᱛᱮ ᱥᱟᱨᱮᱲ ᱦᱤᱡᱩᱜ ᱥᱮᱱᱚᱜ ᱛᱟᱦᱮᱱᱟ᱾ ᱜᱟᱭᱱᱟᱦᱟᱨᱤ ᱜᱟᱭᱟᱱ ᱨᱮᱱᱟᱜ ᱚᱞ ᱚᱠᱛᱮ ᱩᱱᱤ ᱚᱵᱚᱥᱛᱷᱟ ᱠᱚ ᱩᱭᱦᱟᱹᱨ ᱠᱟᱛᱮᱭ ᱪᱷᱟᱸᱫᱟᱣᱟ᱾ ᱥᱚᱨᱩᱯ ᱥᱮ ᱪᱮᱦᱨᱟ᱾ ᱜᱟᱭᱟᱱ ᱨᱮ ᱡᱤᱭᱚᱱ ᱨᱮᱱᱟᱜ ᱟᱹᱰᱤ ᱫᱟᱢᱟᱱ ᱢᱮᱱᱮᱫ ᱦᱟᱛᱟᱣ ᱦᱩᱭ ᱠᱟᱛᱮ ᱨᱮᱦᱚᱸ, ᱜᱟᱭᱟᱱ ᱵᱟᱰᱚᱦᱤ ᱥᱟᱱᱟᱢᱟᱜ ᱮ ᱩᱭᱦᱟᱹᱨᱟ᱾ ᱱᱚᱣᱟ ᱩᱭᱦᱟᱹᱨ ᱜᱟᱭᱟᱱ ᱨᱮᱱᱟᱜ ᱥᱟᱶᱦᱮᱫ ᱨᱮ ᱫᱟᱲᱮ ᱮᱢᱚᱜᱼᱟ᱾ ᱚᱱᱟ ᱞᱟᱹᱜᱤᱫ ᱜᱟᱭᱟᱱ ᱢᱤᱫ ᱱᱚᱝᱠᱟᱱ ᱠᱚᱞᱟ ᱠᱟᱱᱟ, ᱡᱟᱦᱟᱸ ᱨᱮ ᱦᱟᱛᱟᱣ ᱟᱨ ᱩᱭᱦᱟᱹᱨ ᱵᱟᱱᱟᱨ ᱨᱮᱱᱟᱜ ᱡᱳᱜᱽ ᱛᱟᱦᱮᱱᱟ᱾ ᱱᱚᱣᱟ ᱨᱮᱱᱟᱜ ᱡᱚᱥ ᱯᱳᱭᱞᱳ ᱥᱤᱠᱷᱱᱟᱹᱛ ᱟᱨ ᱨᱟᱹᱥᱠᱟᱹ ᱛᱟᱦᱮᱱᱟ᱾ ᱱᱤᱛ ᱱᱚᱣᱟ ᱨᱮᱱᱟᱜ ᱞᱚᱜᱷᱩ ᱡᱤᱭᱚᱱ ᱨᱮᱱᱟᱜ ᱟᱭᱢᱟ ᱥᱚᱢᱚᱥᱥᱟ ᱠᱚ ᱛᱟᱞᱟᱨᱮ ᱥᱚᱫᱚᱨ ᱞᱟᱹᱜᱤᱫ ᱟᱨ ᱢᱟᱹᱱᱢᱤᱭᱟᱜ ᱩᱴᱯᱩᱴᱟᱹᱜ ᱠᱟᱛᱷᱟ ᱠᱚ ᱯᱷᱚᱴᱮᱞ ᱠᱟᱛᱮ ᱥᱟᱢᱟᱝ ᱨᱮ ᱜᱟᱱᱚᱜᱼᱟ᱾ ᱱᱚᱣᱟ ᱠᱟᱨᱚᱱ ᱠᱟᱱᱟ ᱡᱮ ᱯᱟᱹᱦᱤᱞ ᱚᱠᱛᱮ ᱨᱮᱱᱟᱜ ᱜᱟᱭᱟᱱ ᱥᱮᱱᱛᱮ ᱛᱮᱦᱮᱧᱟᱜ ᱜᱟᱭᱟᱱ ᱮᱠᱫᱚᱢ ᱡᱩᱫᱟᱹ ᱜᱮᱭᱟ᱾ ᱜᱟᱭᱟᱱ ᱨᱮᱭᱟᱜ ᱛᱚᱛᱛᱚ᱾ ᱵᱷᱟᱨᱚᱛᱤᱭᱚ ᱜᱟᱭᱟᱱ ᱞᱮᱠᱟᱛᱮ ᱜᱟᱭᱟᱱ ᱫᱚ ᱯᱮᱭᱟ ᱛᱚᱛᱛᱚ ᱨᱮᱱᱟᱜ ᱢᱟᱱᱟᱣ ᱦᱩᱭ ᱟᱠᱟᱱᱟ᱾ ᱩᱫᱩᱜ ᱡᱤᱱᱤᱥ, ᱠᱷᱮᱞᱳᱰᱤᱭᱟᱹ ᱟᱨ ᱨᱚᱥ ᱥᱚᱫᱚᱨ ᱡᱤᱱᱤᱥ ᱜᱟᱭᱟᱱ ᱨᱮᱱᱟᱜ ᱠᱟᱛᱷᱟ ᱠᱚ ᱢᱮᱛᱟᱜᱼᱟ, ᱡᱟᱦᱟᱸ ᱵᱟᱨ ᱞᱮᱠᱟᱱᱟ, ᱚᱫᱷᱤᱠᱟᱨᱟᱱ ᱠᱟᱛᱷᱟ ᱟᱨ ᱥᱟᱨᱦᱟᱣᱟᱱ ᱠᱟᱛᱷᱟ᱾ ᱚᱫᱷᱤᱠᱟᱨᱟᱜ ᱠᱟᱛᱷᱟ ᱚᱱᱟ ᱠᱟᱱᱟ ᱡᱟᱦᱟᱸ ᱜᱟᱭᱟᱱ ᱨᱮᱱᱟᱜ ᱫᱷᱟᱨᱟ ᱨᱮ ᱮᱛᱚᱦᱚᱵ ᱠᱷᱚᱱ ᱢᱩᱪᱟᱹᱫ ᱦᱟᱹᱵᱤᱡ ᱧᱟᱢᱚᱜᱼᱟ, ᱟᱨ ᱥᱟᱨᱦᱟᱣᱟᱱ ᱠᱟᱛᱷᱟ ᱠᱚ ᱦᱩᱰᱤᱧ ᱦᱩᱰᱤᱧ ᱦᱩᱭᱩᱜᱼᱟ, ᱡᱟᱦᱟᱸ ᱜᱟᱹᱭᱱᱟᱹᱦᱟᱹᱨᱤ ᱨᱚᱯᱚᱲ ᱡᱤᱱᱤᱥ ᱨᱮᱱᱟᱜ ᱫᱷᱟᱨᱟ ᱨᱮ ᱠᱤᱪᱷᱩ ᱡᱷᱟᱹᱞ ᱪᱟᱞᱟᱣ ᱠᱟᱛᱮ ᱢᱩᱪᱟᱹᱫᱚᱜᱼᱟ᱾ ᱞᱟᱦᱟᱛᱮ ᱜᱟᱭᱟᱱ ᱨᱮᱱᱟᱜ ᱨᱚᱯᱚᱲ ᱫᱩᱥᱨᱟ ᱦᱩᱭᱩᱜ ᱛᱟᱦᱮᱸᱫ᱾ ᱚᱫᱷᱤᱠᱟᱨᱟᱱᱟᱜ ᱟᱨ ᱥᱟᱨᱦᱟᱣᱟᱱᱟᱜ ᱵᱟᱱᱟᱨ ᱞᱮᱠᱟᱱ ᱨᱚᱯᱚᱲ ᱨᱮᱱᱟᱜ ᱩᱯᱚᱡᱩᱠᱛᱚ ᱦᱩᱭ ᱛᱟᱦᱮᱸᱫ᱾ ᱛᱮᱦᱮᱧᱟᱜ ᱨᱚᱯᱚᱲ ᱡᱤᱱᱤᱥ ᱨᱮᱱᱟᱜ ᱟᱭᱢᱟ ᱦᱩᱭ ᱟᱠᱟᱱᱟ, ᱢᱟᱱᱮ ᱠᱮᱵᱚᱞ ᱚᱫᱷᱤᱠᱟᱨᱤᱠ ᱨᱚᱯᱚᱲ ᱨᱮᱱᱟᱜ ᱵᱮᱵᱚᱦᱟᱨ ᱦᱩᱭᱩᱜᱼᱟ᱾ ᱛᱮᱦᱮᱧ ᱜᱟᱵᱟᱱ ᱟᱫᱚᱨ ᱛᱟᱞᱟ ᱠᱷᱚᱱ ᱪᱷᱤᱱᱜᱟᱹᱣ ᱠᱟᱛᱮ ᱵᱟᱹᱲᱤᱡ ᱰᱟᱦᱟᱨ ᱛᱮ ᱰᱟᱨᱦᱟᱣ ᱟᱠᱟᱱᱟ᱾ ᱱᱟᱜᱟᱢ ᱨᱮᱱᱟᱜ ᱢᱟᱨᱮᱱᱟᱜ ᱠᱷᱚᱱ ᱡᱟᱹᱥᱛᱤ ᱥᱟᱶᱛᱟ ᱟᱹᱨᱤ, ᱨᱟᱡᱽᱟᱹᱨᱤ ᱦᱩᱭ ᱟᱠᱟᱱᱟ᱾ ᱱᱮᱛᱟ ᱥᱮ ᱥᱩᱵᱟᱹ᱾ ᱱᱮᱛᱟ ᱥᱮ ᱥᱩᱵᱟᱹ ᱪᱤᱛᱟᱹᱨ ᱠᱚ ᱢᱮᱛᱟᱜ ᱠᱟᱱᱟ᱾ ᱱᱩᱭ ᱱᱚᱣᱟ ᱨᱚᱯᱚᱲᱟᱱ ᱡᱤᱱᱤᱥ ᱨᱮᱱᱟᱜ ᱟᱜᱩᱣᱟᱱᱮ ᱦᱩᱭᱩᱜᱼᱟ᱾ ᱱᱩᱭ ᱱᱚᱣᱟ ᱱᱟᱭᱚᱠ ᱥᱮ ᱱᱮᱛᱟ ᱥᱮ ᱥᱩᱵᱟᱹ ᱠᱚ ᱞᱟᱹᱭᱟ᱾ ᱢᱮᱱᱠᱷᱟᱱ ᱱᱮᱛᱟ ᱥᱮ ᱥᱩᱵᱟᱹ ᱨᱮ ᱜᱟᱭᱟᱱ ᱨᱮᱱᱟᱜ ᱥᱟᱱᱟᱢ ᱞᱮᱠᱟᱱᱟᱜ ᱪᱚᱨᱤᱛ ᱛᱟᱦᱮᱱ ᱫᱚᱨᱠᱟᱨ᱾ ᱱᱟᱭᱚᱠ, ᱱᱟᱭᱤᱠᱟ, ᱵᱷᱤᱞᱮᱱ, ᱯᱨᱚᱛᱤᱱᱟᱭᱚᱠ, ᱠᱷᱟᱴᱚ ᱪᱚᱨᱤᱛ ᱮᱢᱟᱱ᱾ ᱜᱟᱭᱟᱱ ᱵᱟᱰᱚᱦᱤᱭᱟᱜ ᱢᱚᱛ ᱞᱮᱠᱟᱛᱮ ᱜᱟᱭᱟᱱ ᱨᱮ ᱥᱟᱱᱟᱢ ᱜᱩᱱ ᱛᱮ ᱯᱮᱨᱮᱡ ᱦᱩᱭ ᱫᱚᱨᱠᱟᱨ᱾ ᱱᱟᱭᱤᱠᱟ ᱨᱮᱦᱚᱸ ᱩᱱᱤ ᱦᱩᱭᱩᱜ ᱫᱚᱨᱠᱟᱨᱟ᱾ ᱯᱟᱹᱦᱤᱞᱟᱜ ᱜᱟᱭᱟᱱ ᱨᱮᱱᱟᱜ ᱢᱩᱪᱟᱹᱫ ᱨᱮ ᱱᱟᱭᱚᱠ ᱱᱟᱭᱤᱠᱟ ᱦᱟᱜ ᱡᱤᱭᱚᱱ ᱡᱤᱭᱟᱹᱣ ᱫᱟᱲᱮᱭᱟᱜ ᱵᱷᱤᱞᱮᱱ ᱦᱟᱨᱚ ᱫᱮᱠᱷᱟᱣ ᱛᱟᱦᱮᱱᱟ᱾ ᱱᱚᱝᱠᱟᱱ ᱜᱟᱭᱟᱱ ᱫᱚ ᱥᱩᱠ ᱟᱱᱟᱜ ᱜᱟᱭᱟᱱ ᱠᱚ ᱢᱮᱛᱟᱜᱼᱟ᱾ ᱢᱮᱱᱠᱷᱟᱱ ᱛᱮᱦᱮᱧ ᱫᱩᱠ ᱟᱱᱟᱜ ᱜᱟᱭᱟᱱ ᱦᱚᱸᱠᱚ ᱚᱞᱮᱫᱟ, ᱡᱟᱦᱟᱸ ᱨᱮ ᱩᱱᱠᱤᱱᱟᱜ ᱱᱟᱭᱚᱠ ᱱᱟᱭᱤᱠᱟ ᱦᱟᱜ ᱜᱩᱡᱩᱜ ᱛᱟᱦᱮᱱ ᱛᱟᱹᱠᱤᱱᱟ᱾ ᱨᱚᱥ᱾ ᱱᱚᱣᱟ ᱠᱟᱵᱨᱟ ᱜᱟᱭᱟᱱ ᱵᱟᱱᱟᱨ ᱨᱮᱱᱟᱜ ᱟᱛᱛᱟ ᱠᱟᱱᱟ᱾ ᱯᱟᱹᱦᱤᱞᱟᱜ ᱞᱮᱠᱟᱛᱮ ᱜᱟᱭᱟᱱ ᱨᱮ ᱥᱟᱡᱟᱣᱟᱱ, ᱨᱟᱹᱜᱤ ᱟᱨ ᱵᱤᱨ ᱯᱮ ᱞᱮᱠᱟᱱ ᱨᱚᱥ ᱛᱮ ᱡᱟᱦᱟᱸ ᱢᱤᱫᱴᱟᱝ ᱢᱩᱲ ᱦᱩᱭᱩᱜ, ᱱᱚᱝᱠᱟ ᱵᱮᱵᱚᱥᱛᱟ ᱦᱮᱱᱟᱜᱼᱟ᱾ ᱜᱟᱭᱟᱱ ᱨᱮᱱᱟᱜ ᱢᱩᱪᱟᱹᱫ ᱨᱮ ᱥᱟᱹᱨᱤᱭᱟᱜ ᱨᱮᱱᱟᱜ ᱡᱤᱛᱠᱟᱹᱨ ᱦᱩᱭᱩᱜᱼᱟ᱾ ᱚᱱᱟ ᱞᱟᱹᱜᱤᱫ ᱧᱮᱧᱮᱞᱤᱭᱟᱹ ᱫᱚᱨᱥᱚᱠ ᱠᱚ ᱨᱟᱹᱥᱠᱟᱹ ᱠᱚ ᱧᱟᱢᱟ᱾ ᱵᱟᱥᱛᱚᱵ ᱨᱮ ᱨᱚᱥ ᱜᱟᱭᱟᱱ ᱨᱮᱭᱟᱜ ᱢᱩᱪᱟᱹᱫ ᱨᱮ ᱥᱟᱨ ᱨᱮᱱᱟᱜ ᱚᱨᱥᱚᱝ ᱦᱤᱡᱩᱜᱼᱟ᱾ ᱛᱮᱦᱮᱧ ᱱᱚᱣᱟ ᱨᱮᱱᱟᱜ ᱞᱟᱹᱠᱛᱤ ᱵᱟᱝ ᱵᱩᱡᱷᱟᱹᱜᱼᱟ᱾ ᱨᱚᱝᱜᱚᱢᱚᱧᱪᱚ᱾ ᱜᱟᱭᱟᱱ ᱨᱮᱱᱟᱜ ᱨᱚᱝᱜᱚᱢᱚᱧᱪ ᱨᱮ ᱠᱷᱚᱱ ᱥᱚᱡᱷᱮ ᱥᱟᱯᱲᱟᱣ ᱢᱟᱱᱟᱣ ᱦᱩᱭᱩᱜᱼᱟ᱾ ᱚᱱᱟ ᱞᱟᱹᱜᱤᱫ ᱜᱟᱭᱟᱱ ᱫᱚ ᱧᱮᱱᱮᱞ ᱠᱟᱵᱽᱵᱚ ᱥᱮ ᱫᱨᱤᱥᱥᱚ ᱠᱟᱵᱽᱵᱚ ᱞᱟᱹᱭᱚᱜᱼᱟ, ᱢᱮᱱᱮᱫ ᱡᱟᱦᱟᱸ ᱧᱮᱞᱚᱜᱚᱜᱼᱟ᱾ ᱜᱟᱭᱟᱱ ᱨᱮᱱᱟᱜ ᱚᱞ ᱛᱚᱠᱷᱚᱱ ᱵᱷᱟᱹᱜᱤ ᱦᱩᱭᱩᱜᱼᱟ, ᱡᱚᱠᱷᱚᱱ ᱚᱱᱟ ᱨᱚᱝᱜᱚᱢᱚᱧᱪᱚ ᱨᱮ ᱱᱟᱯᱟᱭ ᱛᱮ ᱩᱫᱩᱜ ᱥᱚᱫᱚᱨᱚᱜᱼᱟ᱾ ᱥᱟᱶᱦᱮᱫ ᱨᱮᱱᱟᱜ ᱮᱴᱟᱜ ᱨᱮ ᱨᱚᱝᱜᱚᱢᱚᱧᱪᱚ ᱥᱮ ᱚᱵᱷᱤᱱᱚᱭ ᱩᱫᱩᱜ ᱨᱮᱱᱟᱜ ᱫᱚᱨᱠᱟᱨ ᱵᱟᱝ ᱢᱟᱱᱟᱣ ᱦᱩᱭᱩᱜᱼᱟ᱾ ᱥᱟᱱᱟᱢ ᱞᱮᱠᱟᱱ ᱩᱫᱩᱜ ᱥᱚᱫᱚᱨ ᱨᱮ ᱥᱚᱨᱮᱥ ᱵᱚᱱ ᱢᱟᱱᱟᱣᱟ᱾ ᱯᱟᱹᱨᱥᱤ ᱥᱮ ᱵᱷᱟᱥᱟ᱾ ᱜᱟᱭᱟᱱ ᱨᱮᱱᱟᱜ ᱯᱟᱹᱨᱥᱤ ᱥᱟᱫᱷᱟᱨᱚᱱ, ᱥᱚᱨᱚᱞ, ᱥᱚᱦᱚᱡ ᱟᱨ ᱵᱮᱵᱚᱦᱟᱨᱟᱱᱤᱡ ᱦᱩᱭ ᱫᱚᱨᱠᱟᱨ᱾ ᱱᱚᱣᱟ ᱨᱮᱱᱟᱜ ᱯᱟᱹᱨᱥᱤ ᱚᱱᱚᱬᱦᱮ ᱨᱮᱱᱟᱜ ᱯᱟᱹᱨᱥᱤ ᱵᱟᱝ ᱦᱩᱭ ᱫᱚᱨᱠᱟᱨ᱾ ᱱᱚᱣᱟ ᱯᱟᱴᱷᱚᱠ ᱞᱮᱠᱟᱛᱮ ᱦᱩᱭᱩᱜ ᱫᱚᱨᱠᱟᱨ ᱟᱨ ᱫᱤᱥᱚᱢ ᱨᱮᱱᱟᱜ ᱚᱵᱚᱥᱛᱷᱟ ᱞᱮᱠᱟᱛᱮ᱾ ᱠᱷᱚᱵᱚᱨ ᱠᱚᱨᱮ ᱥᱟᱱᱟᱢ ᱞᱮᱠᱟᱱᱟᱜ ᱡᱤᱱᱤᱥ ᱨᱮ ᱜᱟᱭᱟᱱ ᱡᱷᱚᱛᱚ ᱠᱷᱚᱱ ᱵᱟᱰᱚᱦᱤ ᱥᱚᱨᱮᱥ ᱧᱟᱢᱚᱜᱼᱟ᱾ ᱪᱮᱫᱟᱜ ᱥᱮ ᱜᱟᱭᱟᱱ ᱨᱮ ᱧᱮᱞ ᱠᱟᱛᱮ ᱧᱮᱧᱮᱞᱤᱭᱟᱹ ᱠᱚ ᱡᱟᱦᱟᱸ ᱨᱟᱹᱥᱠᱟᱹ ᱠᱚ ᱧᱟᱢᱟ, ᱚᱱᱟ ᱚᱱᱚᱬᱦᱮ ᱥᱮ ᱜᱟᱭᱟᱱ ᱯᱟᱲᱦᱟᱣ ᱠᱟᱛᱮ ᱵᱟᱝ ᱧᱟᱢᱚᱜᱼᱟ᱾ ᱥᱟᱶᱛᱟ ᱨᱮ ᱱᱚᱣᱟ ᱨᱮᱱᱟᱜ ᱥᱚᱡᱷᱮ ᱡᱚᱯᱲᱟᱣ ᱟᱨ ᱚᱨᱥᱚᱝ ᱯᱟᱲᱟᱜᱼᱟ᱾ ᱚᱱᱟ ᱞᱟᱹᱜᱤᱫ ᱱᱚᱣᱟ ᱨᱮᱱᱟᱜ ᱥᱟᱱᱟᱢ ᱴᱷᱟᱶ ᱨᱮᱜᱮ ᱟᱹᱰᱤ ᱵᱟᱹᱲᱛᱤ ᱢᱚᱦᱚᱛ ᱢᱮᱱᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱤᱧ ᱥᱮᱴᱮᱨᱚᱜ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾